ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱠᱚᱭᱮᱠᱴᱤ ᱱᱚᱝᱠᱟᱱ ᱪᱤᱛᱟᱹᱨᱤᱧ ᱩᱫᱩᱜ ᱟᱯᱮᱭᱟ, ᱡᱟᱦᱟᱸ ᱠᱚ ᱧᱮᱞ ᱠᱟᱛᱮ, ᱵᱩᱡᱷᱟᱹᱣ ᱠᱟᱛᱮ ᱟᱯᱮ ᱥᱟᱹᱨᱤᱱᱟᱜ ᱜᱮᱯᱮ ᱦᱟᱦᱟᱲᱟ ᱩᱛᱟᱹᱨᱚᱜᱼᱟ᱾ ᱟᱫᱚ ᱱᱚᱜᱼᱚᱭ ᱯᱟᱨᱚᱢᱮᱱᱟ ᱫᱮᱵᱤ ᱢᱮᱞᱟ᱾ ᱱᱚᱣᱟ ᱫᱮᱵᱤ ᱢᱮᱞᱟ ᱨᱮ ᱚᱠᱚᱭ ᱡᱟᱹᱛᱤ ᱜᱮ ᱵᱟᱠᱚ ᱵᱟᱫᱟ, ᱦᱚᱲ ᱠᱚᱦᱚᱸ ᱪᱟᱞᱟᱣ ᱠᱟᱛᱮ, ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ, ᱥᱟᱱᱟᱢ ᱠᱚ ᱪᱟᱞᱟᱣ ᱠᱟᱛᱮ ᱚᱱᱟ ᱢᱮᱞᱟ ᱨᱮ ᱯᱩᱨᱟᱹ ᱵᱷᱟᱵᱮ ᱠᱚ ᱤᱱᱡᱚᱭ ᱟᱠᱟᱫᱟ᱾ ᱟᱨ ᱱᱚᱣᱟ ᱢᱮᱞᱟ ᱫᱚ ᱮᱠᱪᱩᱣᱟᱞᱤ ᱪᱷᱟᱹᱛᱤᱠ ᱠᱚᱠᱚ ᱠᱚᱨᱟᱣ ᱦᱚᱪᱚᱭᱮᱫ ᱠᱟᱱᱟ, ᱟᱨ ᱢᱤᱫ ᱵᱟᱨ ᱦᱚᱸᱠᱚ ᱧᱮᱞᱚᱜ ᱠᱟᱱ ᱜᱮᱭᱟ ᱫᱤᱠᱩ ᱠᱚ᱾ ᱢᱮᱱᱠᱷᱟᱱ ᱢᱤᱫ ᱡᱟᱭᱜᱟ ᱨᱮ ᱥᱮᱱ ᱠᱟᱛᱮ ᱱᱚᱝᱠᱟᱱᱟᱜ ᱪᱤᱛᱟᱹᱨᱤᱧ ᱧᱮᱞ ᱠᱮᱜᱼᱟ, ᱡᱟᱦᱟᱸ ᱫᱚ ᱧᱮᱞᱛᱮ ᱤᱧ ᱜᱤᱧ ᱦᱟᱦᱟᱲᱟ ᱩᱛᱟᱹᱨ ᱠᱟᱱᱟ, ᱥᱟᱹᱨᱤᱜᱮ ᱟᱹᱫᱤᱵᱟᱹᱥᱤ ᱚᱠᱟ ᱞᱮᱠᱟ ᱦᱟᱞᱟᱛ ᱨᱮ ᱦᱮᱱᱟᱜ ᱵᱚᱱᱟ᱾ ᱟᱫᱚ ᱚᱱᱟ ᱢᱮᱞᱟ ᱫᱚ ᱦᱩᱭ ᱠᱟᱱᱟ ᱡᱟᱦᱟᱸ ᱫᱚ ᱜᱟᱡᱚᱞ ᱵᱞᱚᱠ ᱨᱮᱱᱟᱜ ᱜᱚᱰᱟᱱ ᱨᱮ᱾ ᱚᱱᱟ ᱜᱚᱰᱟᱱ ᱨᱮ ᱡᱟᱦᱟᱸ ᱫᱚ ᱚᱱᱟ ᱢᱮᱞᱟ ᱨᱮ ᱪᱟᱞᱟᱣ ᱠᱟᱛᱮ ᱡᱟᱦᱟᱸ ᱤᱧᱤᱧ ᱵᱩᱡᱷᱟᱹᱣ ᱠᱮᱫᱟ, ᱡᱟᱦᱟᱸ ᱤᱧᱟᱹᱜ ᱢᱚᱱ ᱨᱮ ᱜᱩᱱᱟᱹᱱ ᱫᱮᱡ ᱮᱱᱟ, ᱥᱟᱹᱨᱤᱜᱮ ᱟᱹᱫᱤᱵᱟᱹᱥᱤ ᱮᱢᱚᱱ ᱚᱵᱚᱥᱛᱷᱟ ᱨᱮ ᱢᱮᱱᱟᱜ ᱵᱚᱱᱟ, ᱡᱟᱦᱟᱸ ᱚᱱᱟ ᱪᱤᱛᱟᱹᱨ ᱠᱚ ᱮᱢᱚᱱ ᱠᱚ ᱥᱟᱡᱟᱣ ᱠᱟᱜᱼᱟ, ᱮᱢᱚᱱ ᱠᱚ ᱩᱫᱩᱜ ᱟᱠᱟᱜᱼᱟ, ᱡᱟᱦᱟᱸ ᱧᱮᱞᱛᱮ ᱟᱹᱰᱤ ᱦᱟᱦᱟᱲᱟ ᱵᱩᱡᱷᱟᱹᱜᱼᱟ᱾ ᱟᱭᱢᱟ ᱡᱟᱭᱜᱟ ᱨᱮ ᱧᱮᱞᱚᱜᱼᱟ, ᱦᱚᱲ ᱜᱮ ᱫᱮᱵᱤ ᱠᱚ ᱯᱩᱡᱟᱹᱭᱮᱫ ᱠᱟᱱᱟ, ᱟᱨᱦᱚᱸ ᱮᱴᱟᱜ ᱮᱴᱟᱜ ᱠᱚᱠᱚ ᱯᱩᱡᱟᱹᱭᱮᱫ ᱠᱟᱱᱟ᱾ ᱢᱮᱱᱠᱷᱟᱱ ᱚᱸᱰᱮᱱ ᱠᱚ ᱦᱚᱲ ᱫᱮᱵᱤ ᱯᱩᱡᱟᱹ ᱫᱚ ᱵᱟᱝ, ᱦᱩᱫᱩᱲ ᱫᱩᱨᱜᱟᱹ ᱥᱚᱨᱚᱱ ᱥᱚᱵᱷᱟ ᱧᱩᱛᱩᱢ ᱛᱮ ᱡᱟᱦᱟᱸ ᱠᱚ ᱚᱸᱰᱮ ᱢᱮᱞᱟ ᱠᱚ ᱞᱟᱜᱟᱣ ᱦᱚᱪᱚ ᱞᱮᱫᱼᱟ, ᱥᱮ ᱦᱩᱫᱩᱲ ᱫᱩᱨᱜᱟᱹ ᱥᱚᱨᱚᱱ ᱥᱚᱵᱷᱟ ᱧᱩᱛᱩᱢ ᱛᱮ ᱡᱟᱦᱟᱸ ᱦᱚᱲ ᱠᱚ ᱡᱟᱣᱨᱟ ᱞᱮᱫ ᱠᱚᱣᱟ, ᱚᱸᱰᱮ ᱥᱚᱢᱟᱡᱽ ᱡᱟᱜᱽᱣᱟᱨ ᱵᱟᱠᱷᱨᱟ ᱠᱚ ᱡᱟᱦᱟᱸ ᱠᱚ ᱢᱮᱞᱟ ᱠᱮᱜᱼᱟ, ᱥᱟᱹᱨᱤᱱᱟᱜ ᱜᱮ ᱱᱚᱣᱟ ᱫᱚ ᱥᱟᱹᱨᱤᱜᱮ ᱱᱚᱣᱟ ᱫᱚ ᱟᱹᱰᱤ ᱥᱟᱨᱦᱟᱣ ᱞᱮᱠᱟᱱ ᱠᱟᱛᱷᱟ ᱠᱟᱱᱟ᱾ ᱟᱨ ᱚᱸᱰᱮ ᱪᱟᱞᱟᱣ ᱠᱟᱛᱮ ᱡᱟᱦᱟᱸ ᱛᱤᱱᱟᱹᱜ ᱦᱚᱲ ᱠᱚ ᱥᱮᱱ ᱟᱠᱟᱱᱟ, ᱩᱱᱠᱩ ᱦᱚᱸ ᱚᱸᱰᱮ ᱠᱷᱚᱡ ᱢᱤᱫ ᱵᱟᱨ ᱠᱟᱛᱷᱟ ᱫᱚᱠᱚ ᱟᱸᱡᱚᱢ ᱟᱠᱟᱫ ᱜᱮᱭᱟ ᱡᱮ ᱟᱹᱫᱤᱵᱟᱹᱥᱤ ᱚᱠᱟ ᱞᱮᱠᱟ ᱚᱵᱚᱥᱛᱷᱟ ᱨᱮ ᱢᱮᱱᱟᱜ ᱵᱚᱱᱟ᱾ ᱟᱨ ᱡᱟᱦᱟᱸ ᱱᱚᱣᱟ ᱠᱚ ᱠᱚᱨᱟᱣ ᱠᱮᱜᱼᱟ, ᱩᱱᱠᱩ ᱫᱚ ᱢᱟᱹᱡᱷᱤ ᱯᱟᱨᱜᱟᱱᱟ ᱜᱟᱶᱛᱟ, ᱱᱩᱠᱩ ᱠᱚ ᱠᱚᱨᱟᱣ ᱞᱮᱜᱼᱟ᱾ ᱟᱨ ᱱᱚᱰᱮ ᱦᱩᱫᱩᱲ ᱫᱩᱨᱜᱟᱹ ᱥᱟᱞᱟᱜ ᱛᱮ ᱡᱟᱦᱟᱸᱭ ᱚᱥᱳᱠ ᱥᱚᱢᱨᱟᱴ ᱯᱮ ᱧᱮᱞ ᱴᱷᱤᱠ ᱠᱟᱫᱮᱭᱟ ᱥᱮ ᱵᱟᱝ, ᱱᱩᱠᱤᱱᱟᱜ ᱪᱤᱛᱟᱹᱨ, ᱡᱟᱦᱟᱸ ᱫᱚ ᱯᱷᱳᱴᱳ ᱞᱟᱜᱟᱣ ᱠᱟᱛᱮ ᱚᱸᱰᱮ ᱩᱱᱠᱤᱱ ᱥᱟᱨᱦᱟᱣ ᱠᱟᱛᱮ, ᱚᱱᱟ ᱩᱱᱠᱤᱱᱟᱜ ᱥᱟᱨᱦᱟᱣ ᱧᱩᱛᱩᱢ ᱛᱮ ᱚᱸᱰᱮ ᱢᱮᱞᱟ ᱠᱚ ᱞᱟᱜᱟᱣ ᱞᱮᱜᱼᱟ᱾ ᱟᱨ ᱚᱸᱰᱮ ᱪᱟᱞᱟᱣ ᱠᱟᱛᱮ ᱡᱟᱦᱟᱸ ᱠᱚᱧ ᱧᱮᱞ ᱠᱮᱜᱼᱟ, ᱚᱱᱟ ᱠᱚ ᱵᱷᱤᱰᱤᱭᱳ ᱨᱮ ᱢᱮᱱᱟᱜᱼᱟ᱾ ᱯᱩᱨᱟᱹ ᱵᱷᱤᱰᱤᱭᱳ ᱯᱮ ᱧᱮᱞ ᱞᱮᱠᱷᱟᱡ ᱯᱮ ᱵᱩᱡᱷᱟᱹᱣ ᱫᱟᱲᱮᱭᱟᱜᱼᱟ ᱡᱮ ᱟᱹᱫᱤᱵᱟᱹᱥᱤ ᱚᱠᱟ ᱞᱮᱠᱟ᱾ ᱦᱩᱭ ᱫᱟᱲᱮᱭᱟᱜᱼᱟ ᱟᱵᱚᱣᱟᱜ ᱫᱤᱥᱚᱢ ᱨᱮ ᱡᱟᱦᱟᱸ ᱵᱷᱟᱨᱚᱛ ᱨᱮᱱᱟᱜ ᱡᱚᱛᱚ ᱠᱷᱚᱡ ᱞᱟᱹᱴᱩ ᱯᱚᱫᱽ ᱢᱮᱱᱟᱜᱼᱟ, ᱚᱱᱟᱨᱮ ᱡᱚᱛᱚ ᱠᱷᱚᱡ ᱞᱟᱹᱴᱩ ᱯᱚᱫᱽ ᱨᱮ ᱫᱨᱳᱯᱚᱫᱤ ᱢᱩᱨᱢᱩ ᱢᱮᱱᱟᱭᱟ᱾ ᱮᱱ ᱨᱮᱦᱚᱸ ᱟᱹᱫᱤᱵᱟᱹᱥᱤ ᱠᱚᱣᱟᱜ ᱟᱹᱰᱤ ᱚᱵᱚᱥᱛᱷᱟ ᱠᱷᱟᱨᱟᱯ ᱜᱮᱭᱟ᱾ ᱱᱚᱰᱮ ᱠᱚᱭᱮᱠᱴᱤ ᱜᱮᱭᱟᱱᱤ ᱵᱮᱠᱛᱤ ᱠᱚᱣᱟᱜ ᱢᱮᱱᱟᱜᱼᱟ, ᱡᱟᱦᱟᱸᱭ ᱫᱚ ᱱᱩᱭ ᱠᱟᱹᱱᱥᱤᱨᱟᱢ, ᱤᱱᱟᱹ ᱛᱟᱭᱚᱢ ᱡᱟᱦᱟᱸᱭ ᱥᱚᱝᱵᱤᱫᱷᱟᱱ ᱵᱮᱱᱟᱣᱤᱡ ᱟᱢᱵᱮᱫᱠᱚᱨ, ᱟᱨ ᱱᱚᱰᱮ ᱡᱟᱦᱟᱸ ᱯᱷᱳᱴᱳ ᱠᱚᱠᱚ ᱯᱷᱳᱴᱳ ᱨᱟᱠᱟᱵ ᱟᱠᱟᱫᱼᱟ, ᱱᱚᱣᱟ ᱠᱚᱯᱮ ᱧᱮᱞ ᱞᱮᱠᱷᱟᱡ ᱟᱯᱮ ᱦᱟᱦᱟᱲᱟ ᱯᱮ ᱵᱩᱡᱷᱟᱹᱣᱟ᱾ ᱱᱚᱜᱼᱚᱭ ᱧᱮᱞ ᱯᱮ, ᱦᱤᱱᱫᱩ ᱨᱟᱥᱴᱨᱮ SC ST ᱪᱮᱫ ᱚᱵᱚᱥᱛᱟ ᱨᱮ ᱢᱮᱱᱟᱜ ᱠᱚᱣᱟ, ᱚᱠᱟ ᱞᱮᱠᱟ ᱚᱵᱚᱥᱛᱟ ᱦᱩᱭ ᱫᱟᱲᱮᱭᱟᱜᱼᱟ, ᱞᱟᱦᱟ ᱚᱠᱟ ᱞᱮᱠᱟ ᱠᱚ ᱛᱟᱦᱮᱸ ᱠᱟᱱᱟ, ᱚᱱᱟ ᱠᱚᱨᱮᱱᱟᱜ ᱪᱤᱛᱟᱹᱨ ᱠᱚ ᱵᱮᱱᱟᱣ ᱨᱟᱠᱟᱵ ᱟᱠᱟᱫ ᱥᱟᱞᱟᱜ ᱛᱮ ᱩᱱᱤ ᱟᱥᱟᱢ ᱨᱮ ᱡᱟᱦᱟᱸ ᱫᱚ ᱢᱤᱫᱴᱟᱝ ᱚᱲᱟᱜ ᱠᱩᱲᱤ ᱠᱚ ᱫᱟᱞ ᱞᱮᱫᱮ, ᱡᱟᱦᱟᱸ ᱫᱚ ᱞᱟᱹᱱᱴᱤ ᱠᱟᱛᱮ ᱜᱚᱴᱟ ᱟᱹᱰᱤ ᱢᱟᱨᱟᱝ ᱦᱚᱨ ᱠᱚ ᱟᱥᱮᱱ ᱞᱮᱫᱮ, ᱚᱱᱟ ᱪᱤᱛᱟᱹᱨ ᱠᱚ ᱥᱟᱵ ᱨᱟᱠᱟᱵ ᱟᱠᱟᱫᱼᱟ᱾ ᱛᱟᱭᱚᱢ ᱛᱮ ᱫᱚᱞᱤᱛ ᱚᱠᱟ ᱞᱮᱠᱟ ᱠᱚ, ᱡᱟᱦᱟᱸ ᱛᱤᱱᱟᱹᱜ ᱞᱟᱛᱟᱨ ᱜᱟᱛᱟᱠ ᱦᱚᱲ ᱢᱮᱱᱟᱜ ᱠᱚᱣᱟ, ᱢᱟᱱᱮ ᱱᱤᱪᱩ ᱡᱟᱹᱛᱤ ᱵᱚᱞᱛᱮ ᱡᱟᱦᱟᱸᱭ ᱠᱚᱠᱚ ᱢᱚᱱᱮ ᱠᱚᱣᱟ ᱵᱨᱟᱦᱢᱚᱱ ᱠᱚ, ᱩᱱᱠᱩ ᱚᱠᱟ ᱞᱮᱠᱟ ᱚᱵᱚᱥᱛᱟ ᱨᱮ ᱢᱮᱱᱟᱜ ᱠᱚᱣᱟ, ᱱᱚᱣᱟ ᱯᱩᱨᱟᱹᱯᱩᱨᱤ ᱱᱚᱰᱮ ᱪᱤᱛᱟᱹᱨ ᱨᱮᱯᱮ ᱧᱮᱞ ᱫᱟᱲᱮᱭᱟᱜᱼᱟ᱾ ᱚᱠᱟ ᱞᱮᱠᱟ, ᱢᱟᱱᱮ, ᱫᱟᱜ ᱧᱩ ᱞᱟᱹᱜᱤᱫ ᱦᱚᱸ ᱦᱚᱲ, ᱫᱟᱜ ᱪᱮᱫᱟᱜ ᱮ ᱧᱩᱭᱟ ᱱᱤᱪᱩ ᱡᱟᱹᱛᱤ ᱨᱮᱱ, ᱚᱱᱟ ᱞᱟᱹᱜᱤᱫ ᱦᱚᱸ ᱱᱚᱰᱮ ᱡᱷᱚᱜᱽᱲᱟ ᱪᱟᱞᱟᱜ ᱠᱟᱱᱟ᱾ ᱟᱨ ᱟᱹᱰᱤ ᱟᱭᱢᱟ ᱦᱚᱲ ᱡᱟᱦᱟᱸ ᱫᱚ ᱦᱤᱱᱫᱩ ᱨᱟᱥᱴᱨᱚ ᱦᱩᱭᱩᱜ ᱢᱟ, ᱱᱚᱣᱟ ᱞᱟᱹᱜᱤᱫ ᱡᱟᱦᱟᱸᱭ ᱠᱚ ᱟᱹᱫᱤᱵᱟᱹᱥᱤ ᱢᱮᱱᱟᱜ ᱠᱚᱣᱟ, ᱡᱟᱦᱟᱸ ᱫᱚ ᱟᱹᱫᱤᱵᱟᱹᱥᱤ ᱢᱮᱱᱛᱮ ᱱᱚᱣᱟ ᱵᱷᱟᱨᱚᱛ ᱫᱤᱥᱚᱢ ᱨᱮᱠᱚ ᱢᱟᱱᱟᱣ ᱠᱚᱣᱟ, ᱩᱱᱠᱩ ᱦᱚᱸᱠᱚ ᱪᱷᱩᱴᱟᱹᱣ ᱠᱟᱱᱟ᱾ ᱢᱮᱱᱠᱷᱟᱱ ᱪᱮᱫ ᱞᱮᱠᱟ ᱚᱵᱚᱥᱛᱟ ᱨᱮ ᱢᱮᱱᱟᱜᱼᱟ ᱱᱚᱣᱟ ᱫᱤᱥᱚᱢ, ᱱᱚᱣᱟ ᱯᱷᱳᱴᱳ ᱨᱮ ᱟᱯᱮ ᱯᱨᱚᱛᱮᱠᱴᱤ ᱡᱟᱦᱟᱸ ᱯᱳᱥᱴᱟᱨ ᱱᱚᱰᱮ, ᱵᱮᱱᱟᱨ, ᱯᱮᱯᱟᱨ ᱠᱟᱨᱰ ᱢᱮᱱᱟᱜᱼᱟ, ᱚᱱᱟ ᱧᱮᱞ ᱞᱮᱠᱷᱟᱡ ᱯᱮ ᱵᱩᱡᱷᱟᱹᱣ ᱫᱟᱲᱮᱭᱟᱜᱼᱟ᱾ ᱡᱟᱦᱟᱸᱭ ᱫᱚ ᱫᱨᱳᱯᱚᱫᱤ ᱢᱩᱨᱢᱩ, ᱩᱱᱤ ᱢᱤᱫᱴᱟᱝ ᱵᱷᱟᱨᱚᱛ ᱫᱤᱥᱚᱢ ᱨᱮᱱᱟᱜ ᱡᱚᱛᱚ ᱠᱷᱚᱡ ᱞᱟᱹᱴᱩ ᱯᱚᱫᱽ ᱨᱮ ᱢᱮᱱᱟᱭ ᱨᱮᱦᱚᱸ, ᱡᱟᱦᱟᱸ ᱨᱟᱢ ᱢᱚᱱᱫᱤᱨ ᱦᱩᱭᱱᱟ, ᱚᱸᱰᱮ ᱠᱚ ᱚᱱᱟ ᱠᱚ ᱩᱫᱽᱵᱳᱫᱚᱱ ᱠᱮᱫᱟ, ᱚᱸᱰᱮ ᱵᱟᱭ ᱥᱮᱴᱮᱨ ᱫᱟᱲᱮᱭᱟᱫᱟ᱾ ᱵᱟᱠᱚ ᱤᱱᱵᱷᱟᱭᱤᱴ ᱞᱮᱫᱮᱭᱟ, ᱵᱟᱠᱚ ᱱᱮᱣᱛᱟ ᱞᱮᱫᱮᱭᱟ᱾ ᱢᱮᱱᱠᱷᱟᱱ ᱚᱱᱟ ᱡᱟᱭᱜᱟ ᱨᱮ ᱮᱴᱟᱜ ᱮᱴᱟᱜ ᱡᱟᱦᱟᱸ ᱛᱤᱱᱟᱹᱜ ᱠᱤᱥᱟᱹᱬ ᱦᱚᱲ ᱦᱮᱱᱟᱜ ᱠᱚᱣᱟ, ᱩᱱᱠᱩ ᱠᱚ ᱱᱮᱣᱛᱟ ᱠᱮᱫ ᱠᱚᱣᱟ᱾ ᱢᱮᱱᱠᱷᱟᱱ ᱩᱱᱤ ᱩᱱ ᱢᱟᱨᱟᱝ ᱞᱟᱹᱴᱩ ᱯᱚᱫᱽ ᱨᱮ ᱛᱟᱦᱮᱸ ᱠᱟᱱ ᱠᱷᱟᱹᱛᱤᱨ ᱨᱮᱦᱚᱸ ᱵᱟᱠᱚ ᱥᱮᱴᱮᱨ ᱞᱮᱫᱮᱭᱟ ᱚᱸᱰᱮ, ᱵᱟᱠᱚ ᱱᱮᱣᱛᱟ ᱞᱮᱫᱮᱭᱟ᱾ ᱤᱱᱟᱹ ᱛᱟᱞᱟ, ᱡᱟᱦᱟᱸᱭ ᱢᱳᱫᱤ ᱢᱮᱱᱟᱭᱟ, ᱩᱱᱤ ᱚᱠᱟ ᱞᱮᱠᱟ ᱫᱤᱥᱚᱢ ᱨᱮ ᱨᱟᱡᱽᱱᱤᱛᱤ ᱪᱟᱞᱟᱣᱮᱫ ᱠᱟᱱᱟ, ᱧᱮᱞ ᱯᱮ, ᱯᱳᱥᱴᱟᱨ ᱨᱮ ᱧᱮᱞ ᱞᱮᱠᱷᱟᱡ ᱜᱮᱯᱮ ᱯᱩᱨᱟᱹᱯᱩᱨᱤ ᱯᱮ ᱵᱩᱡᱷᱟᱹᱣ ᱫᱟᱲᱮᱭᱟᱜᱼᱟ᱾ ᱟᱫᱚ ᱥᱟᱹᱨᱤᱜᱮ ᱪᱮᱛᱚᱱᱟ ᱨᱮᱱᱟᱜ ᱵᱮᱯᱟᱨ ᱢᱮᱱᱟᱜᱼᱟ᱾ ᱟᱹᱫᱤᱵᱟᱹᱥᱤ ᱠᱚ ᱥᱟᱱᱟᱢ ᱱᱚᱰᱮ ᱡᱟᱦᱟᱸ ᱛᱤᱱᱟᱹᱜ ᱪᱤᱛᱟᱹᱨ ᱯᱮ ᱧᱮᱞᱮᱫ ᱠᱟᱱᱟ, ᱚᱠᱟ ᱞᱮᱠᱟ ᱟᱹᱫᱤᱵᱟᱹᱥᱤ ᱚᱠᱟ ᱞᱮᱠᱟ ᱚᱵᱚᱥᱛᱟ ᱨᱮ ᱢᱮᱱᱟᱜ ᱠᱚᱣᱟ, ᱚᱠᱟ ᱨᱮᱫᱚ ᱠᱚ ᱫᱟᱞ ᱜᱚᱡᱮᱫ ᱠᱚᱣᱟ ᱫᱟᱜ ᱧᱩ ᱵᱟᱠᱷᱟᱱ ᱛᱮ, ᱚᱠᱟ ᱨᱮᱫᱚ ᱨᱳᱰ ᱵᱟᱹᱱᱩᱜᱼᱟ ᱡᱮ ᱡᱟᱦᱟᱸᱭ ᱦᱚᱲᱮ ᱨᱩᱣᱟᱹ ᱦᱟᱹᱥᱩᱜ ᱠᱟᱱᱟ ᱩᱱᱤ ᱠᱚ ᱤᱫᱤᱭᱮᱭᱟ ᱠᱚ ᱡᱮ ᱦᱚᱥᱯᱤᱴᱟᱞ, ᱚᱱᱟ ᱨᱳᱰ ᱦᱚᱸ ᱵᱟᱹᱱᱩᱜᱼᱟ᱾ ᱱᱚᱰᱮ ᱯᱮ ᱧᱮᱞ ᱫᱟᱲᱮᱭᱟᱜᱼᱟ, ᱱᱚᱜᱼᱚᱭ ᱡᱟᱦᱟᱸ ᱠᱮᱢᱯ ᱠᱚ ᱵᱮᱱᱟᱣ ᱠᱟᱜᱼᱟ, ᱩᱠᱩ ᱩᱠᱩᱛᱮ ᱠᱮᱢᱯ ᱠᱚ ᱵᱮᱱᱟᱣ ᱠᱟᱜᱼᱟ᱾ ᱠᱮᱢᱯ ᱠᱟᱛᱮ ᱚᱸᱰᱮ ᱦᱚᱲ ᱠᱚ ᱵᱷᱚᱨᱟᱣ ᱟᱠᱟᱫ ᱠᱚᱣᱟ, ᱯᱞᱟᱥ ᱚᱱᱟ ᱠᱮᱢᱯ ᱨᱮ ᱡᱟᱦᱟᱸᱭ ᱜᱚᱜᱚ ᱦᱚᱲ ᱠᱚ ᱢᱮᱱᱟᱜ ᱠᱚᱣᱟ, ᱠᱩᱲᱤ ᱦᱚᱲ ᱠᱚ ᱢᱮᱱᱟᱜ ᱠᱚᱣᱟ, ᱩᱱᱠᱩ ᱥᱟᱛᱮ ᱨᱮᱯ ᱫᱷᱚᱨᱥᱚᱱ ᱦᱩᱭᱩᱜ ᱠᱟᱱᱟ᱾ ᱪᱮᱫ ᱮᱢ ᱢᱮᱱᱟ? ᱵᱷᱟᱨᱚᱛ ᱫᱤᱥᱚᱢ ᱨᱮ ᱱᱚᱝᱠᱟᱱᱟᱜ ᱚᱵᱚᱥᱛᱟ ᱵᱮᱱᱟᱣ ᱠᱟᱱᱟ᱾ ᱟᱯᱮ ᱱᱚᱰᱮ ᱟᱨ ᱯᱮ ᱧᱮᱞ ᱫᱟᱲᱮᱭᱟᱜᱼᱟ, ᱱᱚᱰᱮ ᱡᱟᱦᱟᱸ ᱫᱚ ᱫᱨᱳᱯᱚᱫᱤ ᱢᱩᱨᱢᱩᱣᱟᱜ ᱤᱧ ᱞᱟᱹᱭ ᱠᱮᱜᱼᱟ, ᱱᱩᱭ ᱵᱟᱠᱚ ᱤᱱᱵᱷᱟᱭᱤᱴ ᱞᱮᱫᱮᱭᱟ, ᱢᱮᱱᱠᱷᱟᱱ ᱩᱱᱤ ᱥᱟᱹᱫᱷᱩ ᱥᱚᱱᱱᱟᱥᱤ ᱩᱱᱤ ᱠᱚ ᱤᱱᱵᱷᱟᱭᱤᱴ ᱠᱮᱫᱮᱭᱟ᱾ ᱡᱟᱦᱟᱸ ᱛᱤᱱᱟᱹᱜ ᱞᱟᱹᱴᱩ ᱯᱚᱫᱽ ᱢᱮᱱᱟᱜᱼᱟ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱞᱟᱹᱴᱩ ᱯᱚᱫᱽ ᱨᱮ ᱫᱨᱳᱯᱚᱫᱤ ᱢᱩᱨᱢᱩ, ᱢᱮᱱᱦᱚᱸ ᱩᱱ ᱨᱮᱦᱚᱸ ᱩᱱᱤ ᱚᱸᱰᱮ ᱵᱟᱠᱚ ᱤᱱᱵᱷᱟᱭᱤᱴ ᱞᱮᱫᱮᱭᱟ᱾ ᱛᱟᱦᱚᱞᱮ ᱵᱩᱡᱷᱟᱹᱣ ᱯᱮ, ᱩᱱᱤ ᱤᱱ ᱢᱟᱨᱟᱝ ᱯᱚᱫᱽ ᱨᱮ ᱛᱟᱦᱮᱱ ᱛᱩᱞᱩᱡ ᱟᱹᱫᱤᱵᱟᱹᱥᱤ ᱠᱟᱱᱟᱭ ᱢᱮᱱᱛᱮ, ᱥᱟᱱᱛᱟᱞ ᱠᱟᱱᱟᱭ ᱢᱮᱱᱛᱮ ᱚᱸᱰᱮ ᱩᱱᱤ ᱵᱟᱠᱚ ᱤᱱᱵᱷᱟᱭᱤᱴ ᱞᱮᱫᱮᱭᱟ᱾ ᱤᱱᱟᱹ ᱛᱟᱭᱚᱢ ᱚᱱᱮ ᱧᱮᱞ ᱯᱮ, নীরবে খোলা হলো দেশের প্রথম ডিটেনশন ক্যাম্প, ᱢᱟᱱᱮ ᱩᱠᱩ ᱩᱠᱩᱛᱮ ᱦᱚᱲ ᱡᱟᱛᱮ ᱵᱟᱠᱚ ᱵᱟᱲᱟᱭ, ᱱᱚᱝᱠᱟ ᱠᱟᱛᱮ ᱰᱤᱴᱮᱱᱥᱚᱱ ᱠᱮᱢᱯ ᱠᱚ, ᱡᱟᱦᱟᱸ ᱫᱚ ᱱᱟᱜᱚᱨᱤᱠᱛᱚ ᱵᱟᱝ ᱦᱩᱭ ᱞᱮᱱ ᱛᱟᱢ ᱠᱷᱟᱡ, ᱵᱟᱝ ᱡᱩᱫᱤᱢ ᱯᱨᱚᱢᱟᱱ ᱫᱟᱲᱮᱭᱟᱜ ᱠᱷᱟᱡ, ᱚᱸᱰᱮ ᱠᱚ ᱵᱷᱚᱨᱟᱣ ᱢᱮᱭᱟ᱾ ᱤᱱᱟᱹ ᱛᱟᱭᱚᱢ নাগরিকত্বের প্রমাণ চেয়ে বৃদ্ধাকে নোটিশ, ᱧᱮᱞ ᱯᱮ, ᱩᱱᱤ ᱵᱩᱰᱷᱤ ᱦᱚᱲ, ᱩᱱᱤ ᱵᱚᱞᱮ ᱱᱟᱜᱚᱨᱤᱠ ᱵᱟᱝ ᱠᱟᱱᱟᱭ, ᱩᱱᱤ ᱵᱩᱰᱷᱤ ᱱᱟᱭ, ᱤᱱᱟᱹᱜ ᱵᱚᱪᱷᱚᱨ ᱦᱩᱭᱩᱜ ᱠᱟᱱᱟ, ᱩᱱᱤ ᱮᱱ ᱨᱮᱦᱚᱸ ᱩᱱᱤ ᱱᱟᱜᱚᱨᱤᱠ ᱵᱟᱝ ᱠᱟᱱᱟᱭ᱾ ᱛᱟᱦᱚᱞᱮ ᱵᱩᱡᱷᱟᱹᱣ ᱯᱮ ᱪᱮᱫ ᱞᱮᱠᱟᱱᱟᱜ ᱚᱵᱚᱥᱛᱟ ᱨᱮ᱾ দেশভাগের চক্রান্ত ও নাগরিক, ᱪᱮᱫ ᱪᱚ ᱢᱮᱱᱟᱜᱼᱟ ᱱᱚᱰᱮ ᱚᱞ, ᱡᱩᱢ ᱠᱮᱜ ᱟᱹᱧ᱾ ᱤᱱᱟᱹ ᱛᱟᱭᱚᱢ ᱧᱮᱞ ᱢᱮ, দুর্গা নয় এই উৎসবে তারা উপাসনা করেন হুদুর দুর্গার। ᱛᱟᱦᱚᱞᱮ ᱟᱹᱫᱤᱵᱟᱹᱥᱤ ᱠᱚ ᱡᱟᱦᱟᱸ ᱠᱚ ᱯᱩᱡᱟᱹᱭᱟ ᱥᱮᱠᱚ ᱢᱟᱱᱟᱣᱟ, ᱚᱱᱟ ᱫᱚ ᱫᱮᱵᱤ ᱫᱚ ᱵᱟᱠᱚ ᱢᱟᱱᱟᱣᱮᱭᱟ, ᱦᱩᱫᱩᱲ ᱠᱚ ᱢᱟᱱᱟᱣᱮᱭᱟ᱾ ᱱᱚᱰᱮ ᱯᱳᱥᱴᱟᱨ ᱨᱮ ᱚᱞ ᱨᱟᱠᱟᱵ ᱠᱟᱱᱟ᱾ ᱮᱱ ᱨᱮᱦᱚᱸ ᱟᱹᱰᱤᱜᱟᱱ ᱥᱟᱱᱛᱟᱞ ᱠᱚ ᱢᱮᱱᱟᱜ ᱠᱚᱣᱟ, ᱠᱟᱬᱟ ᱞᱮᱠᱟ ᱩᱱᱠᱩ, ᱚᱱᱮ ᱠᱚ ᱢᱮᱱᱟ, ᱫᱮᱵᱤ ᱨᱟᱠᱟᱵ ᱠᱟᱛᱮ ᱟᱹᱰᱤ ᱠᱟᱡᱟᱠ ᱠᱚ ᱨᱟᱹᱥᱠᱟᱹᱜᱼᱟ᱾ ᱚᱸᱰᱮ ᱚᱱᱟᱴᱟᱜ ᱧᱮᱞ ᱯᱮ, ᱚᱱᱟᱨᱡᱚ ᱥᱚᱵᱷᱚᱛᱟᱨ ᱯᱨᱚᱛᱤᱠ ᱦᱩᱫᱩᱲ ᱫᱩᱨᱜᱟ, ᱟᱨᱡᱚ ᱫᱮᱵᱤ, ᱱᱚᱰᱮ ᱪᱮᱫ ᱠᱚᱪᱚ ᱟᱨᱦᱚᱸ, ᱡᱟᱦᱟᱸ ᱫᱚᱯᱮ ᱧᱮᱞ ᱫᱟᱲᱮᱭᱟᱜᱼᱟ ᱱᱚᱰᱮ ᱛᱷᱤᱨ ᱠᱟᱛᱮ᱾ ᱤᱱᱟᱹ ᱛᱟᱭᱚᱢ ᱱᱚᱜᱼᱚᱸᱰᱮ ᱡᱟᱦᱟᱸ ᱟᱨᱡᱚ ᱠᱚ ᱢᱮᱱᱟᱜ ᱠᱚᱣᱟ, ᱩᱱᱠᱩ ᱫᱚ ᱵᱤᱫᱮᱥᱤ ᱠᱟᱱᱟ ᱠᱚ᱾ ᱚᱱᱟ ᱦᱚᱸ ᱱᱩᱠᱩ ᱡᱟᱦᱟᱸᱭ ᱜᱮᱭᱟᱱᱤ ᱵᱮᱠᱛᱤ ᱠᱚ ᱢᱮᱱᱟᱜ ᱠᱚᱣᱟ, ᱩᱱᱠᱩ ᱠᱚ ᱞᱟᱹᱭ ᱠᱟᱜᱼᱟ᱾ ᱤᱱᱟᱹ ᱛᱟᱭᱚᱢ ᱱᱚᱜᱼᱚᱸᱰᱮ ᱟᱨᱦᱚᱸ ᱟᱭᱢᱟ ᱞᱮᱠᱟᱱ ᱯᱳᱥᱴᱟᱨ, ᱱᱚᱰᱮ ᱮᱢᱚᱱ ᱮᱢᱚᱱ ᱯᱳᱥᱴᱟᱨ ᱠᱚ ᱨᱟᱠᱟᱵ ᱠᱟᱜᱼᱟ, ᱡᱟᱦᱟᱸᱭ ᱡᱩᱫᱤ ᱫᱷᱮᱭᱟᱱ ᱛᱮᱭ ᱧᱮᱞᱟ, ᱛᱟᱦᱚᱞᱮ ᱩᱱᱤᱭᱟᱜ ᱚᱱᱟ ᱵᱚᱦᱚᱜ ᱫᱚ ᱟᱹᱣᱞᱟᱹᱜ ᱛᱟᱭᱟ, ᱥᱟᱹᱨᱤᱜᱮ ᱚᱠᱟ ᱞᱮᱠᱟ ᱚᱵᱚᱥᱛᱟ ᱨᱮ ᱢᱮᱱᱟᱜᱼᱟ ᱱᱚᱣᱟ ᱵᱷᱟᱨᱚᱛ ᱫᱤᱥᱚᱢ, ᱥᱮ ᱚᱠᱟ ᱞᱮᱠᱟ ᱚᱵᱚᱥᱛᱟ ᱨᱮ ᱱᱚᱰᱮ ᱟᱹᱫᱤᱵᱟᱹᱥᱤ ᱠᱚ ᱢᱮᱱᱟᱜ ᱠᱚᱣᱟ, ᱡᱟᱦᱟᱸᱭ ᱫᱚ ᱫᱚᱞᱤᱛ ᱢᱮᱱᱛᱮ ᱦᱚᱸᱠᱚ ᱢᱮᱛᱟ ᱠᱚ ᱠᱟᱱᱟ᱾ ᱢᱟᱱᱮ ᱪᱮᱫ ᱮᱢ ᱢᱮᱱᱟ? ᱟᱨ ᱯᱚᱪᱷᱤᱢ ᱵᱚᱝᱜᱚ ᱨᱮᱱᱟᱜ ᱮᱢ ᱢᱮᱱ ᱠᱷᱟᱡ ᱨᱮᱦᱚᱸ, ᱛᱤᱱᱟᱹᱜ ᱥᱠᱩᱞ ᱵᱚᱱᱫᱚᱜ ᱠᱟᱱᱟ, ᱡᱟᱦᱟᱸ ᱫᱚ ᱩᱠᱩ ᱩᱠᱩᱛᱮ ᱦᱟᱱᱟ ᱱᱚᱣᱟ ᱠᱟᱨᱚᱱ ᱩᱫᱩᱜ ᱠᱟᱛᱮ᱾ ᱟᱫᱚ ᱱᱚᱝᱠᱟᱱᱟᱜ ᱪᱤᱛᱟᱹᱨ ᱧᱮᱞ ᱠᱟᱛᱮ ᱥᱟᱹᱨᱤᱜᱮ ᱟᱹᱰᱤ ᱦᱟᱦᱟᱲᱟ ᱵᱩᱡᱷᱟᱹᱜ ᱠᱟᱱᱟ᱾ ᱱᱚᱜᱼᱚᱭ ᱧᱮᱞ ᱯᱮ, ᱢᱟᱱᱮ ᱫᱟᱞ ᱠᱮᱫᱮᱭᱟ ᱠᱚ ᱩᱱᱤ, ᱪᱮᱫᱟᱜ? ᱫᱚᱞᱤᱛ ᱠᱟᱱᱟᱭ ᱢᱮᱱᱛᱮ᱾ ᱪᱮᱫᱟᱜ ᱠᱚ ᱫᱟᱞ ᱠᱮᱫᱮᱭᱟ? ᱫᱚᱞᱤᱛ ᱠᱟᱱᱟᱭ ᱢᱮᱱᱛᱮ ᱩᱱᱤ ᱠᱚ ᱫᱟᱞ ᱠᱮᱫᱮᱭᱟ᱾ ᱤᱱᱟᱹ ᱛᱟᱭᱚᱢ ᱟᱨᱦᱚᱸ ᱱᱚᱰᱮ ᱯᱮ ᱧᱮᱞ ᱫᱟᱲᱮᱭᱟᱜᱼᱟ ᱪᱮᱫ ᱠᱚ ᱪᱤᱛᱟᱹᱨ ᱢᱮᱱᱟᱜᱼᱟ ᱦᱟᱱᱮ, ᱡᱟᱦᱟᱸ ᱫᱚ ᱢᱟᱱᱮ ᱟᱹᱰᱤ ᱦᱟᱦᱟᱲᱟ᱾ ᱧᱮᱞ ᱯᱮ ᱢᱟ, ᱱᱚᱰᱮ ᱛᱨᱤᱱᱢᱩᱞ ᱠᱚᱝᱜᱨᱮᱥ ᱨᱮᱱ ᱩᱱᱤ ᱠᱚ ᱫᱟᱞ ᱠᱮᱫᱮᱭᱟ᱾ ᱢᱟ ᱵᱩᱡᱷᱟᱹᱣ ᱯᱮ, ᱱᱚᱰᱮ ᱫᱤᱱᱮ 91টি ধর্ষণ দেশে চলছে᱾ ᱟᱨ ᱱᱚᱣᱟ ᱨᱤᱯᱳᱨᱴ ᱚᱸᱰᱮ ᱯᱩᱨᱟᱹ ᱵᱷᱟᱵᱮ ᱛᱤᱸᱜᱩ ᱠᱟᱛᱮ ᱱᱚᱣᱟ ᱡᱟᱦᱟᱸ ᱫᱚ ᱢᱮᱱᱟᱜᱼᱟ ᱠᱮᱱᱫᱨᱤᱭᱚ ᱥᱚᱢᱤᱠᱠᱷᱟ, ᱥᱚᱢᱤᱠᱠᱷᱟ ᱠᱟᱛᱮ ᱧᱮᱞ ᱠᱮᱜᱼᱟ ᱡᱮ 91ᱴᱤ ᱫᱷᱚᱨᱥᱚᱱ ᱦᱩᱭᱩᱜ ᱠᱟᱱᱟ ᱫᱤᱥᱚᱢ ᱨᱮ ᱯᱨᱚᱛᱤᱫᱤᱱ ᱨᱮ᱾ ᱧᱮᱞ ᱯᱮ, দলিত আদিবাসীদের উপর অত্যাচার বেড়েছে দেশে, ᱛᱤᱱᱟᱹᱜ ᱨᱚᱠᱚᱢ, ᱢᱟᱱᱮ ᱯᱩᱨᱟᱹ ᱵᱷᱤᱰᱤᱭᱳ ᱛᱷᱤᱨ ᱛᱷᱤᱨ ᱠᱟᱛᱮ ᱧᱮᱞ ᱯᱮ, ᱡᱟᱦᱟᱸ ᱠᱚᱨᱮ ᱜᱮ ᱯᱷᱳᱠᱟᱥ ᱠᱟᱛᱮ ᱤᱧ ᱠᱮᱢᱮᱨᱟ ᱟᱠᱟᱫᱼᱟ, ᱯᱩᱨᱟᱹ ᱵᱷᱟᱵᱮ ᱯᱮ ᱧᱮᱞ ᱞᱮᱠᱷᱟᱡ ᱡᱮ ᱯᱮ ᱵᱩᱡᱷᱟᱹᱣ ᱫᱟᱲᱮᱭᱟᱜᱼᱟ ᱪᱮᱫ ᱪᱤᱠᱟᱹᱜ ᱠᱟᱱᱟ᱾ ᱦᱟᱱᱮ ᱦᱟᱛᱨᱟᱥ ᱨᱮᱱᱟᱜ ᱡᱟᱦᱟᱸ ᱠᱟᱱᱰᱚ, ᱚᱱᱟ ᱢᱟᱯᱮ ᱵᱟᱰᱟᱭ ᱜᱮ ᱪᱮᱫ ᱞᱮᱠᱟ ᱠᱟᱛᱮ ᱚᱱᱟ ᱠᱚ ᱫᱚᱢᱚᱱ ᱠᱮᱫᱟ᱾ ᱚᱱᱟ ᱥᱟᱞᱟᱜ ᱛᱮ ᱠᱳᱞᱠᱟᱛᱟ ᱨᱮᱱᱟᱜ ᱡᱟᱦᱟᱸ ᱜᱷᱚᱴᱚᱱᱟ, ᱩᱱᱤ ᱠᱩᱲᱤ ᱥᱟᱞᱟᱜ ᱪᱮᱫ ᱞᱮᱠᱟ ᱠᱚ ᱚᱱᱟ ᱦᱚᱸᱠᱚ ᱫᱚᱢᱚᱱ ᱠᱮᱫᱟ᱾ ᱱᱤᱛᱚᱜ ᱫᱷᱟᱹᱵᱤᱡ ᱯᱩᱨᱟᱹᱯᱩᱨᱤ ᱚᱱᱟ ᱨᱮᱱᱟᱜ ᱡᱟᱦᱟᱸ ᱦᱩᱭᱩᱜ ᱠᱟᱛᱷᱟ ᱵᱤᱪᱟᱹᱨ, ᱚᱱᱟ ᱵᱟᱝ ᱦᱩᱭ ᱠᱟᱱᱟ᱾ ᱱᱚᱜᱼᱚᱭ ᱧᱮᱞ ᱯᱮ, মোদির কেন্দ্রে গণধর্ষণে জামিন, ᱢᱟᱱᱮ ᱚᱠᱚᱭ ᱵᱟᱹᱲᱤᱡ ᱠᱟᱜ ᱩᱱᱤ ᱦᱚᱸ ᱡᱟᱢᱤᱱᱮ ᱧᱟᱢ ᱮᱫᱟ᱾ ᱱᱚᱜᱼᱚᱭ ᱧᱮᱞ ᱯᱮ, 100টি বাড়ি পুড়িয়ে দেওয়া হলো, ᱢᱟᱱᱮ ᱪᱮᱫ ᱮᱢ ᱢᱮᱱᱟ? আসামে ডিটেনশন ক্যাম্পে নারীদের ধর্ষণ, ᱚᱱᱟ ᱢᱟ ᱦᱮᱱᱟᱝ ᱨᱤᱧ ᱞᱟᱹᱭᱟᱫ ᱯᱮ᱾ ᱢᱟᱱᱮ ᱚᱠᱚᱭ ᱧᱮᱞᱟ ᱥᱮ ᱵᱟᱝ ᱫᱷᱮᱭᱟᱱ ᱛᱮ, ᱩᱱᱤᱭᱟᱜ ᱵᱚᱦᱚᱜ ᱫᱚ ᱟᱹᱣᱞᱟᱹ ᱩᱛᱟᱹᱨᱚᱜᱼᱟ᱾ ᱪᱮᱫ ᱠᱟᱱᱟ ᱡᱤᱱᱤᱥ? ᱚᱸᱰᱮ ᱧᱮᱞ ᱯᱮ, Indian needs to job and education, ᱱᱚᱜᱼᱚ ᱱᱟ ᱠᱚ NRC, ᱚᱱᱟ ᱠᱚ ᱵᱟᱫ ᱠᱚ ᱢᱮᱱᱮᱫ ᱠᱟᱱᱟ᱾ ᱦᱚᱲ ᱠᱚ ᱟᱱᱫᱳᱞᱚᱱ ᱛᱮᱜᱮ ᱢᱮᱱᱟᱜ ᱠᱚᱣᱟ, ᱢᱮᱱᱠᱷᱟᱱ ᱥᱚᱨᱠᱟᱨ ᱪᱮᱫ ᱜᱮ ᱵᱟᱭ ᱵᱩᱡᱷᱟᱹᱣᱮᱫ ᱠᱟᱱᱟ᱾ নাগরিকত্বের প্রমাণ চেয়ে বৃদ্ধাকে নোটিশ, ᱱᱚᱜᱼᱚᱭ ᱱᱚᱣᱟ ᱦᱮᱱᱟᱝ ᱨᱮ ᱧᱮᱞ ᱠᱟᱜ ᱯᱮᱭᱟ ᱠᱚᱭᱮᱠᱴᱤ ᱡᱟᱦᱟᱸ ᱫᱚ ᱵᱮᱯᱟᱨ ᱠᱚ ᱢᱮᱱᱟᱜᱼᱟ, ᱱᱚᱣᱟ ᱠᱚ ᱰᱚᱵᱚᱞ ᱰᱚᱵᱚᱞ ᱠᱚ ᱪᱷᱟᱯᱟᱣ ᱠᱟᱜᱼᱟ᱾ ᱥᱟᱞᱟᱜ ᱛᱮ ᱥᱚᱨᱠᱟᱨᱤ ᱪᱟᱹᱠᱨᱤ ᱛᱩᱞᱮ ᱫᱤচ্ছে ᱥᱚᱨᱠᱟᱨ, ᱢᱟ ᱵᱩᱡᱷᱟᱹᱣ ᱯᱮ, ᱥᱚᱨᱠᱟᱨᱤ ᱪᱟᱹᱠᱨᱤ ᱡᱟᱦᱟᱸ ᱛᱤᱱᱟᱹᱜ ᱢᱮᱱᱟᱜᱼᱟ ᱚᱱᱟᱭ ᱛᱩᱞᱟᱹᱣᱮᱫ ᱠᱟᱱᱟ, ᱛᱟᱦᱚᱞᱮ ᱥᱚᱨᱠᱟᱨ ᱛᱟᱦᱮᱸ ᱠᱟᱛᱮ ᱪᱮᱫ ᱞᱟᱵᱷ? ᱤᱱᱟᱹ ᱛᱟᱭᱚᱢ ᱱᱚᱰᱮ ᱟᱨᱦᱚᱸ ᱧᱮᱞ ᱯᱮ, ᱡᱟᱦᱟᱸ ᱫᱚ ᱠᱚᱨᱳᱱᱟ ᱠᱟᱞ ᱨᱮᱱᱟᱜ ᱠᱟᱱᱟ᱾ ᱠᱳᱱᱳ ᱵᱮᱵᱚᱥᱛᱷᱟ ᱵᱟᱹᱱᱩᱜᱼᱟ ᱡᱮ ᱦᱚᱲ ᱩᱱᱠᱩ ᱠᱟᱠᱷᱟᱱ ᱛᱮ ᱥᱚᱨᱠᱟᱨ ᱵᱮᱱᱟᱣ ᱠᱟᱱᱟ, ᱩᱱᱠᱩᱣᱟᱜ ᱵᱷᱳᱴ ᱛᱮ ᱥᱚᱨᱠᱟᱨ ᱛᱤᱸᱜᱩᱭᱮᱱᱟ, ᱮᱱ ᱨᱮᱦᱚᱸ ᱩᱱᱠᱩ ᱚᱠᱚᱭ ᱦᱚᱸ ᱢᱟᱱᱮ ᱥᱩᱵᱤᱫᱷᱟ ᱠᱚ ᱧᱟᱢᱟ ᱱᱚᱝᱠᱟᱱᱟᱜ ᱚᱵᱚᱥᱛᱷᱟ ᱵᱟᱹᱱᱩᱜᱼᱟ᱾ ᱴᱮᱠᱥ ᱢᱟᱭ ᱞᱟᱜᱟᱣᱮᱫ ᱠᱟᱱᱟ, ᱱᱚᱜᱼᱚᱭ বিলগ্নির সঙ্গে বিদায় নিচ্ছে সংরক্ষণ, ᱢᱟ ᱵᱩᱡᱷᱟᱹᱣ ᱯᱮ᱾ ᱥᱚᱝᱨᱚᱠᱠᱷᱚᱱ ᱵᱚᱫᱚᱞ ᱨᱮᱱᱟᱜ ᱯᱩᱨᱟᱹ ᱵᱷᱟᱵᱮ ᱪᱮᱥᱴᱟ ᱪᱟᱞᱟᱜ ᱠᱟᱱᱟ᱾ ᱟᱨᱦᱚᱸ ᱢᱤᱫᱴᱟᱝ ᱯᱳᱥᱴᱟᱨ ᱢᱮᱱᱟᱜᱼᱟ, ᱡᱟᱦᱟᱸ ᱫᱚ ᱧᱮᱞ ᱟᱠᱟᱫᱼᱟ, ᱢᱚᱱᱛᱨᱤ ᱢᱮᱱᱮᱫ ᱠᱟᱱᱟ, ᱡᱟᱦᱟᱸ ᱫᱚ BJP ᱨᱮᱱ ᱢᱚᱱᱛᱨᱤ, ᱩᱱᱤ ᱢᱮᱱᱮᱫ ᱠᱟᱱᱟ ᱥᱚᱝᱵᱤᱫᱷᱟᱱ ᱵᱚᱫᱚᱞ ᱦᱩᱭᱩᱜᱼᱟ᱾ ᱟᱨᱦᱚᱸ ᱚᱱᱠᱟ ᱜᱮ ᱟᱭᱢᱟ ᱢᱮᱱᱟᱜᱼᱟ᱾ ᱱᱚᱜᱼᱚᱭ ᱴᱤᱠᱟ ᱱᱤᱭᱮ ᱚᱥᱩᱥᱛᱷᱚ ᱦᱚᱞᱮ ᱥᱚᱨᱠᱟᱨ ᱫᱟᱭᱤ ᱱᱚᱭ, ᱢᱟᱱᱮ ᱥᱚᱨᱠᱟᱨ ᱴᱤᱠᱟᱭ ᱮᱢ ᱮᱱᱟ ᱯᱷᱨᱤ ᱛᱮ, ᱟᱨ ᱚᱱᱟᱛᱮ ᱟᱢ ᱡᱟᱦᱟᱸ ᱞᱮᱠᱟ ᱞᱮᱱᱠᱷᱟᱡ ᱚᱱᱟᱨᱮ ᱥᱚᱨᱠᱟᱨ ᱵᱟᱭ ᱫᱟᱭᱟ᱾ ᱢᱟᱱᱮ ᱪᱮᱫ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱮᱵᱟᱨ ᱚᱵᱷᱤᱱᱱᱚ ᱵᱷᱳᱴᱟᱨ ᱛᱟᱹᱞᱤᱠᱟ, ᱪᱮᱫ ᱠᱚᱪᱚ ᱱᱚᱣᱟ ᱟᱭᱢᱟ, ᱢᱟᱱᱮ ᱱᱚᱰᱮ ᱛᱤᱸᱜᱩ ᱠᱟᱛᱮ ᱡᱩᱫᱤ ᱯᱮ ᱯᱤᱭᱩᱥ ᱡᱟᱦᱟᱸ ᱫᱚᱠᱚ ᱢᱮᱛᱟᱜ ᱠᱟᱱᱟ ᱵᱷᱤᱰᱤᱭᱳ ᱛᱷᱤᱨ ᱠᱟᱛᱮ ᱯᱮ ᱧᱮᱞ ᱠᱷᱟᱡ ᱵᱩᱡᱷᱟᱹᱣ ᱫᱟᱲᱮᱭᱟᱜᱼᱟ ᱯᱮ᱾ ᱤᱱᱟᱹ ᱛᱟᱭᱚᱢ ᱡᱟᱦᱟᱸ ᱫᱚ ᱥᱚᱝᱵᱤᱫᱷᱟᱱ ᱨᱮ ᱡᱟᱦᱟᱸ ᱫᱚ ᱞᱮᱭᱟᱨ ᱵᱮᱱᱟᱣ ᱠᱚ ᱢᱮᱱᱮᱫ ᱠᱟᱱᱟ, ᱡᱟᱦᱟᱸ ᱫᱚ ST ᱛᱟᱞᱟᱨᱮ, ST SC ᱛᱟᱞᱟᱨᱮ ᱚᱱᱟ ᱞᱮᱭᱟᱨ ᱵᱷᱟᱵᱮ ᱵᱷᱟᱜᱽ ᱠᱚ ᱢᱮᱱᱮᱫ ᱠᱟᱱᱟ᱾ ᱮᱭ ᱠᱟᱠᱷᱟᱱ ᱛᱮ ᱢᱟᱱᱮ ᱠᱤᱪᱷᱩ ᱜᱟᱱ ᱦᱚᱲ ᱫᱚᱠᱚ ᱠᱤᱥᱟᱹᱬᱟ, ᱠᱤᱪᱷᱩ ᱜᱟᱱ ᱦᱚᱲ ᱫᱚ ᱨᱮᱸᱜᱮᱡ ᱦᱮᱱᱟᱜ ᱠᱚᱣᱟ, ᱛᱟᱦᱚᱞᱮ ᱠᱤᱥᱟᱹᱬ ᱦᱚᱲ ᱪᱟᱹᱠᱨᱤ ᱵᱟᱠᱚ ᱧᱟᱢᱟ, ᱱᱚᱝᱠᱟᱱᱟᱜ ᱢᱟᱱᱮ ᱠᱚ ᱵᱮᱱᱟᱣ ᱠᱚ ᱢᱮᱱᱮᱫ ᱠᱟᱱᱟ᱾ ᱢᱟᱱᱮ ᱢᱤᱫ ᱠᱟᱛᱷᱟ ᱨᱮ ᱚᱸᱰᱮ ᱦᱟᱹᱴᱤᱧ ᱠᱚ ᱢᱮᱱᱮᱫ ᱠᱟᱱᱟ ᱱᱚᱝᱠᱟᱱᱟᱜ᱾ ᱚᱱᱟᱴᱟᱜ ᱧᱮᱞ ᱯᱮ, ᱥᱚᱝᱵᱤᱫᱷᱟᱱ ᱵᱚᱫᱞᱮ ᱫᱮᱵᱚ ᱢᱚᱱᱛᱚᱵᱵᱚ ᱢᱳᱫᱤᱨ ᱢᱚᱱᱛᱨᱤᱨ, ᱢᱟᱱᱮ ᱡᱟᱦᱟᱸᱭ ᱢᱳᱫᱤ ᱢᱚᱱᱛᱨᱤ ᱵᱟᱲᱟ ᱟᱠᱟᱫ ᱠᱚᱣᱟ, ᱡᱟᱦᱟᱸ ᱫᱚ ᱡᱤᱛᱟᱹᱣ ᱞᱮᱱᱟ ᱠᱚ, ᱛᱚ ᱩᱱᱠᱩ ᱵᱚᱫᱚᱞ ᱠᱚ ᱢᱮᱱᱮᱫ ᱠᱟᱱᱟ ᱥᱚᱝᱵᱤᱫᱷᱟᱱ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱪᱮᱫ ᱪᱤᱠᱟᱹᱜ ᱞᱟᱹᱜᱤᱫ᱾ ᱱᱚᱸᱰᱮ ᱧᱮᱞ ᱯᱮ, ᱪᱮᱫ ᱮᱢ ᱢᱮᱱᱟ, ᱵᱤᱥᱟᱠᱛᱚ ᱳᱥᱩᱫᱷᱮᱨ ᱪᱷᱟᱲᱯᱚᱛᱨᱚ ᱤᱞᱮᱠᱴᱳᱨᱟᱞ ᱵᱚᱱᱰᱮᱨ ᱵᱤᱱᱤᱢᱚᱭᱮ, ᱵᱤᱥᱟᱠᱛᱚ ᱡᱟᱦᱟᱸ ᱳᱥᱩᱫᱷ, ᱡᱟᱦᱟᱸ ᱨᱟᱱ ᱢᱮᱱᱟᱜᱼᱟ, ᱚᱱᱟ ᱠᱚ, ᱢᱟᱱᱮ ᱟᱹᱰᱤ ᱟᱭᱢᱟ ᱜᱟᱱ ᱪᱤᱛᱟᱹᱨ ᱢᱮᱱᱟᱜᱼᱟ ᱡᱟᱦᱟᱸ ᱠᱚ ᱧᱮᱞᱛᱮ ᱦᱟᱦᱟᱲᱟ ᱵᱩᱡᱷᱟᱹᱜ ᱠᱟᱱᱟ ᱡᱮ ᱪᱮᱫ ᱪᱤᱠᱟᱹᱜ ᱞᱟᱹᱜᱤᱫ ᱫᱤᱥᱚᱢ ᱨᱮ᱾ ᱱᱚᱜᱼᱚᱭ ᱫᱚᱞᱤᱛ ᱠᱤᱥᱳᱨᱠᱮ ᱵᱮᱫᱷᱚᱲ ᱢᱟᱨ, ᱮᱠᱮᱵᱟᱨᱮ ᱦᱟᱱᱟ ᱱᱚᱣᱟ ᱮᱠᱵᱟᱨᱮ᱾ এ রাজ্যে প্রাথমিক পাঠ থেকে ছিটকে গিয়েছে 80,000 শিশু। ᱯᱨᱟᱛᱷᱚᱢᱤᱠ ᱯᱟᱴ ᱢᱟᱱᱮ ᱥᱤᱠᱠᱷᱟ ᱨᱮᱱᱟᱜ ᱵᱮᱵᱚᱥᱛᱷᱟ ᱵᱟᱝ ᱛᱟᱦᱮᱱ ᱠᱷᱟᱡ ᱴᱷᱤᱠ ᱛᱮ, ᱢᱟᱥᱴᱟᱨ ᱨᱮᱱᱟᱜ ᱵᱮᱵᱚᱥᱛᱷᱟ ᱴᱷᱤᱠ ᱡᱩᱫᱤ ᱵᱟᱝ ᱛᱟᱦᱮᱱᱟ, ᱛᱟᱦᱚᱞᱮ ᱫᱚ ᱪᱮᱫ ᱪᱤᱠᱟᱹᱜᱼᱟ? ᱱᱚᱝᱠᱟᱱᱟᱜ ᱚᱵᱚᱥᱛᱷᱟ ᱜᱮ ᱦᱩᱭᱩᱜᱼᱟ᱾ ᱟᱫᱚ ᱱᱚᱝᱠᱟ ᱠᱟᱛᱮ ᱟᱹᱰᱤ ᱟᱭᱢᱟ ᱜᱟᱱ ᱱᱚᱰᱮ, ᱛᱚ ᱡᱟᱦᱟᱸᱭ ᱠᱚᱜᱮ ᱱᱚᱣᱟ ᱠᱚ ᱥᱟᱵ ᱨᱟᱠᱟᱵ ᱞᱟᱹᱜᱤᱫ ᱱᱚᱣᱟ ᱡᱟᱦᱟᱸ ᱫᱚ ᱵᱮᱱᱟᱣ ᱠᱟᱜᱼᱟ ᱠᱚ, ᱱᱚᱣᱟ ᱯᱳᱥᱴᱟᱨ ᱠᱚ ᱡᱚᱜᱟᱲ ᱠᱟᱛᱮ ᱠᱚ ᱱᱚᱰᱮ ᱠᱚ ᱞᱟᱜᱟᱣ ᱠᱟᱜᱼᱟ ᱦᱚᱲ ᱠᱚ ᱡᱟᱜᱟᱨᱚᱜ ᱞᱟᱹᱜᱤᱫ᱾ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱪᱟᱞ ᱟᱠᱚᱣᱟ᱾ ᱛᱚ ᱥᱟᱱᱟᱢ ᱦᱚᱲ ᱢᱚᱡᱽ ᱛᱮ ᱵᱷᱤᱰᱤᱭᱳ ᱧᱮᱞ ᱯᱮ, ᱛᱟᱦᱚᱞᱮ ᱯᱮ ᱵᱩᱡᱷᱟᱹᱣ ᱫᱟᱲᱮᱭᱟᱜᱼᱟ ᱡᱮ ᱟᱹᱫᱤᱵᱟᱹᱥᱤ ᱠᱚ ᱚᱠᱟ ᱞᱮᱠᱟ ᱚᱵᱚᱥᱛᱷᱟ ᱨᱮ ᱢᱮᱱᱟᱜ ᱠᱚᱣᱟ ᱵᱷᱟᱨᱚᱛ ᱫᱤᱥᱚᱢ ᱨᱮ᱾ ᱴᱷᱤᱠ ᱜᱮᱭᱟ, ᱢᱟ ᱟᱫᱚ ᱡᱟᱦᱟᱸᱭ ᱠᱚᱜᱮ ᱵᱷᱤᱰᱤᱭᱳ ᱯᱮ ᱧᱮᱞ ᱢᱩᱪᱟᱹᱫ ᱠᱟᱜ ᱠᱷᱟᱡ ᱟᱹᱰᱤ ᱥᱟᱨᱦᱟᱣ᱾